ᱵᱟᱠᱚ ᱨᱚᱲ ᱠᱟᱱᱟ, ᱠᱩᱲᱤ ᱠᱚ ᱵᱟᱠᱚ ᱨᱚᱲ ᱠᱟᱱᱟ, ᱠᱩᱲᱤ ᱵᱟᱠᱚ ᱠᱩᱥᱤᱭᱟᱞᱮ ᱠᱟᱱᱟ᱾ ᱦᱳᱭ, ᱫᱤᱥᱚᱢ ᱯᱮᱲᱟ ᱠᱚᱦᱚᱸ ᱟᱹᱰᱤ ᱫᱩᱨ ᱫᱩᱨ ᱠᱚ ᱥᱮᱱᱚᱜ ᱠᱟᱱᱟ, ᱯᱩᱨᱟᱹ ᱠᱚ ᱥᱤᱨᱤᱭᱟᱞ ᱟᱠᱟᱱᱟ ᱱᱟᱦᱟᱜ᱾ ᱟᱨ ᱞᱟᱹᱠᱛᱤ ᱯᱟᱲᱟᱜ ᱠᱷᱟᱱ ᱱᱟᱦᱟᱜ ᱵᱟᱹᱦᱩ ᱠᱚ ᱱᱟᱦᱟᱜ ᱠᱚ ᱧᱟᱢᱚᱜ ᱠᱷᱟᱱᱤᱧ ᱟᱹᱜᱩ ᱛᱚᱨᱟ ᱠᱚᱣᱟ᱾ ᱥᱟᱱᱟᱢ ᱠᱚᱜᱮ ᱡᱚᱦᱟᱨ ᱛᱟᱵᱚᱱ, ᱟᱨ ᱛᱮᱦᱮᱧᱟᱜ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱡᱚᱛᱚ ᱱᱟᱯᱟᱭ ᱨᱮᱜᱮ ᱢᱮᱱᱟᱜ ᱯᱮᱭᱟ, ᱱᱟᱯᱟᱭ ᱨᱮᱜᱮ ᱛᱟᱦᱮᱱ ᱯᱮ ᱛᱟᱵᱚᱱ᱾ ᱟᱨ ᱱᱤᱛᱚᱜ ᱫᱚ ᱱᱟᱦᱟᱜ ᱤᱧ ᱥᱟᱯᱲᱟᱣ ᱠᱟᱛᱮ ᱯᱩᱨᱟᱹᱧ ᱨᱮᱰᱤ ᱟᱠᱟᱱᱟ ᱛᱟᱵᱚᱱ᱾ ᱟᱨ ᱱᱤᱛᱚᱜ ᱫᱚ ᱱᱟᱦᱟᱜ ᱥᱮᱱ ᱦᱩᱭᱩᱜ ᱠᱟᱱᱟ ᱯᱩᱠᱷᱩᱨᱤᱭᱟᱹ, ᱢᱟᱱᱮ ᱟᱞᱮ ᱟᱹᱛᱩ ᱠᱷᱚᱱᱟᱜ ᱥᱩᱨ ᱜᱮᱭᱟ, ᱡᱟᱹᱥᱛᱤ ᱫᱚ ᱵᱟᱭ ᱥᱟᱺᱜᱤᱧᱟ᱾ ᱯᱩᱠᱷᱩᱨᱤᱭᱟᱹ ᱟᱹᱛᱩ ᱨᱮ ᱯᱨᱟᱭᱤᱡᱽ ᱠᱚ ᱡᱚᱢᱮᱫ ᱠᱚᱣᱟ, ᱟᱫᱚ ᱚᱱᱟ ᱦᱤᱥᱟᱹᱵ ᱛᱮ ᱱᱟᱦᱟᱜ ᱥᱮᱱ ᱦᱩᱭᱩᱜ ᱠᱟᱱᱟ ᱯᱨᱟᱭᱤᱡᱽ ᱡᱚᱢ ᱜᱮ ᱱᱟᱦᱟᱜ᱾ ᱟᱨ ᱴᱟᱭᱤᱢ ᱦᱚᱸ ᱱᱟᱦᱟᱜ ᱱᱤᱛᱚᱜ ᱫᱚ 5 ᱵᱟᱡᱮ ᱥᱟᱰᱮ ᱠᱟᱱᱟ᱾ ᱟᱨ ᱟᱞᱮ ᱟᱹᱛᱩ ᱥᱩᱨ ᱠᱚᱨᱮ ᱟᱹᱰᱤ ᱰᱷᱮᱨ ᱡᱟᱛᱨᱟ ᱯᱟᱛᱟ ᱥᱯᱳᱨᱴ ᱠᱚ ᱟᱹᱰᱤ ᱰᱷᱮᱨ ᱜᱮ ᱦᱩᱭᱱᱟ, ᱚᱠᱟ ᱨᱮᱦᱚᱸ ᱵᱟᱹᱧ ᱥᱮᱱ ᱟᱠᱟᱱᱟ᱾ ᱟᱨ ᱟᱯᱱᱟᱨ ᱢᱟ ᱵᱚᱞ ᱮᱱᱮᱡ ᱠᱚᱲᱟ, ᱮᱱᱠᱷᱟᱱ ᱵᱚᱞ ᱮᱱᱮᱡ ᱵᱤᱡᱤ ᱠᱚᱨᱮ ᱜᱮ ᱤᱧ ᱦᱚᱸᱧ ᱛᱟᱦᱮᱸ ᱠᱟᱱ ᱛᱟᱦᱮᱱᱟ, ᱚᱠᱟ ᱨᱮᱦᱚᱸ ᱵᱟᱹᱧ ᱥᱮᱱ ᱟᱠᱟᱱᱟ᱾ ᱟᱨ ᱦᱚᱲ ᱠᱚᱦᱚᱸ ᱟᱹᱰᱤ ᱛᱮᱫ ᱜᱮᱠᱚ ᱨᱟᱹᱥᱠᱟᱹ ᱟᱠᱟᱫ, ᱨᱟᱹᱥᱠᱟᱹ ᱜᱮᱠᱚ ᱞᱟᱹᱭᱟ, ᱮᱸᱰᱮ ᱞᱮ ᱥᱮᱱ ᱞᱮᱱᱟ ᱱᱚᱝᱠᱟ ᱱᱚᱝᱠᱟ, ᱟᱹᱰᱤ ᱛᱮᱫ ᱜᱮᱞᱮ ᱨᱟᱹᱥᱠᱟᱹ ᱠᱮᱜᱼᱟ᱾ ᱟᱫᱚ ᱤᱧ ᱢᱟ ᱱᱟᱦᱟᱜ ᱛᱟᱵᱚᱱ ᱚᱠᱟ ᱨᱮᱦᱚᱸ ᱵᱟᱹᱧ ᱥᱮᱱ ᱟᱠᱟᱱᱟ, ᱟᱫᱚᱧ ᱢᱮᱱᱟ ᱛᱮᱦᱮᱧ ᱯᱨᱟᱭᱤᱡᱽ ᱡᱚᱢ ᱥᱮᱱ ᱧᱚᱜ ᱠᱟᱛᱮᱫ ᱮᱸᱰᱮ ᱠᱤᱪᱷᱩ ᱤᱱᱡᱚᱭ ᱵᱟᱲᱟ ᱟᱹᱜᱩ ᱧᱚᱜ ᱦᱩᱭᱩᱜᱼᱟ᱾ ᱮᱱᱠᱷᱟᱱ ᱱᱤᱛᱚᱜ ᱯᱩᱨᱟᱹ ᱥᱟᱯᱲᱟᱣ ᱵᱟᱲᱟ ᱨᱮᱰᱤ ᱟᱠᱟᱱᱟᱹᱧ ᱤᱧ ᱫᱚ᱾ ᱟᱨ ᱚᱰᱚᱠ ᱩᱛᱟᱹᱨᱚᱜ ᱱᱟᱦᱟᱜ ᱱᱤᱛᱚᱜ ᱴᱟᱭᱤᱢ ᱦᱚᱸ ᱱᱟᱦᱟᱜ ᱟᱹᱰᱤ 5 ᱵᱟᱡᱮ ᱢᱟ ᱥᱟᱰᱮ ᱜᱚᱫ ᱮᱱᱟ, ᱟᱨ ᱥᱮᱱᱚᱜ ᱥᱮᱱᱚᱜ ᱛᱮᱜᱮ ᱱᱟᱦᱟᱜ ᱚᱸᱰᱮ 5:30 ᱵᱟᱡᱮ ᱜᱟᱱ ᱥᱟᱰᱮᱭᱟ᱾ ᱟᱨ ᱴᱷᱤᱠ ᱜᱮᱭᱟ, ᱵᱟ ᱛᱚᱵᱮ ᱤᱧ ᱯᱨᱟᱭᱤᱡᱽ ᱡᱚᱢ ᱥᱮᱱᱚᱜ ᱠᱟᱹᱱᱟᱹᱧ ᱯᱩᱠᱷᱩᱨᱤᱭᱟᱹ᱾ ᱦᱳᱭ, ᱪᱟᱞᱟᱜ ᱛᱚᱵᱮ᱾ ᱟᱨ ᱞᱟᱹᱠᱛᱤ ᱯᱟᱲᱟᱜ ᱠᱷᱟᱱ ᱱᱟᱦᱟᱜ ᱵᱟᱹᱦᱩ ᱠᱚ ᱱᱟᱦᱟᱜ ᱠᱚ ᱧᱟᱢᱚᱜ ᱠᱷᱟᱱᱤᱧ ᱟᱹᱜᱩ ᱛᱚᱨᱟ ᱠᱚᱣᱟ᱾ ᱦᱳᱭ᱾ ᱟᱨ ᱡᱚᱴᱟᱣ ᱠᱚᱲᱟ ᱱᱟᱦᱟᱜ ᱦᱮᱡ ᱟᱠᱟᱱᱟ ᱪᱤᱛᱨᱤ ᱴᱟᱝᱜᱚᱨ ᱨᱤᱱᱤᱡ, ᱟᱨ ᱩᱱᱤ ᱥᱟᱞᱟᱜ ᱜᱮ ᱱᱟᱦᱟᱜ ᱥᱟᱶ ᱥᱟᱶ ᱞᱤᱧ ᱥᱮᱱᱚᱜᱼᱟ᱾ ᱟᱨ ᱟᱹᱰᱤ ᱦᱟᱱᱮ 4 ᱵᱟᱡᱮ ᱞᱮᱠᱟ ᱜᱟᱱ ᱨᱮ ᱦᱮᱡ ᱟᱠᱟᱱᱟ, ᱟᱨᱮ ᱛᱟᱺᱜᱤ ᱟᱠᱟᱫᱤᱧᱟ, ᱟᱨ ᱤᱧ ᱜᱮ ᱱᱟᱦᱟᱜ ᱵᱟᱹᱧ ᱦᱚᱨᱚᱵᱚᱨᱚ ᱟᱠᱟᱱᱟ, ᱮᱱᱟᱝ ᱠᱷᱚᱱᱟᱜ ᱛᱟᱺᱜᱤ ᱟᱠᱟᱫᱤᱧᱟ, ᱛᱟᱺᱜᱤ ᱞᱟᱜᱟᱜ ᱠᱟᱱ ᱪᱚᱝᱮ, ᱛᱟᱺᱜᱤ ᱛᱟᱺᱜᱤ ᱛᱮ ᱟᱹᱲᱤᱥᱚᱜ ᱠᱟᱱ ᱪᱚᱝᱮ᱾ ᱟᱨ ᱡᱚᱴᱟᱣ ᱠᱚᱲᱟ ᱫᱚ ᱱᱟᱦᱟᱜ ᱪᱤᱛᱨᱤ ᱴᱟᱝᱜᱚᱨ ᱨᱤᱱᱤᱡ ᱫᱚ ᱱᱟᱦᱟᱜ ᱱᱩᱭ ᱠᱚᱲᱟ ᱜᱮ ᱱᱟᱦᱟᱜ᱾ ᱟᱨ ᱱᱚᱣᱟ ᱵᱚᱨᱥᱚᱧ ᱟᱹᱰᱤ ᱛᱮᱫ ᱜᱮᱞᱤᱧ ᱡᱚᱴᱟᱣ ᱠᱟᱱᱟ, ᱟᱨ ᱯᱩᱨᱟᱹ ᱮᱱᱟᱝ ᱨᱮ ᱛᱟᱺᱜᱤ ᱛᱟᱺᱜᱤ ᱛᱮ ᱯᱟᱪᱮᱫ ᱟᱹᱲᱤᱥ ᱪᱟᱵᱟᱭᱮᱱᱟ᱾ ᱵᱟᱝ, ᱱᱤᱛᱚᱜ ᱫᱷᱟᱨᱟ ᱜᱮ ᱦᱩᱭ ᱜᱚᱫ ᱮᱱᱟ ᱠᱤᱪᱷᱩ ᱜᱷᱟᱹᱲᱤᱡ, ᱟᱫᱚ ᱟᱹᱰᱤ ᱜᱷᱟᱹᱲᱤᱡ ᱮᱢ ᱥᱟᱯᱲᱟᱜ ᱠᱟᱱ ᱫᱚ ᱫᱟᱫᱟ ᱟᱢ ᱜᱮ᱾ ᱦᱳᱭ ᱫᱟᱫᱟ, ᱯᱨᱟᱭᱤᱡᱽ ᱡᱚᱢ ᱞᱟᱝ ᱥᱮᱱᱚᱜ ᱠᱟᱱᱟ ᱪᱮ, ᱟᱨ ᱩᱱᱟᱹᱜ ᱫᱤᱱ ᱯᱚᱨ ᱡᱤᱨᱟᱹᱣ ᱫᱷᱟᱨᱟ ᱧᱚᱜ ᱠᱟᱛᱮ ᱢᱟ ᱥᱮᱱ ᱫᱚᱨᱠᱟᱨ ᱜᱮ, ᱟᱨ ᱵᱟᱠᱷᱟᱱ ᱢᱟ ᱱᱟᱦᱟᱜ ᱦᱟᱱᱛᱮ ᱫᱚ ᱵᱟᱹᱧ ᱢᱮᱱᱟ᱾ ᱟᱫᱚ ᱴᱷᱤᱠ ᱜᱮᱭᱟ, ᱱᱤᱛᱚᱜ ᱫᱚ ᱫᱮᱞᱟ ᱩᱴᱷᱟᱹᱣ ᱩᱛᱟᱹᱨ ᱞᱮᱱ ᱜᱮᱞᱟᱝ, ᱟᱨ ᱞᱚᱜᱚᱱ ᱫᱷᱟᱨᱟ ᱡᱟᱭᱜᱟ ᱠᱚᱞᱟᱝ ᱦᱟᱢᱮᱴᱟ, ᱵᱟᱠᱷᱟᱱ ᱡᱟᱭᱜᱟ ᱠᱚ ᱱᱟᱦᱟᱜ ᱵᱟᱭ ᱧᱟᱢᱚᱜᱼᱟ᱾ ᱴᱷᱤᱠ᱾ ᱦᱳᱭ᱾ ᱠᱷᱩᱨᱤᱭᱟᱹ ᱟᱹᱛᱩ ᱦᱚᱸ ᱛᱟᱵᱚᱱ ᱯᱩᱨᱟᱹ ᱥᱮᱴᱮᱨ ᱦᱩᱭᱱᱟ ᱱᱤᱛᱚᱜ ᱫᱚ, ᱟᱨ ᱜᱟᱹᱰᱤ ᱠᱚᱦᱚᱸ ᱞᱮ ᱫᱚᱦᱚ ᱵᱟᱲᱟ ᱠᱟᱫᱟ᱾ ᱟᱨ ᱱᱤᱛᱚᱜ ᱱᱟᱦᱟᱜ ᱛᱟᱲᱟᱢ ᱛᱮ ᱱᱟᱦᱟᱜ ᱞᱮ ᱥᱮᱱᱚᱜ ᱠᱟᱱᱟ, ᱡᱟᱦᱟᱸ ᱨᱮ ᱯᱨᱟᱭᱤᱡᱽ ᱱᱟᱦᱟᱜ ᱠᱚ ᱡᱚᱢᱮᱜᱼᱟ, ᱚᱸᱰᱮ ᱞᱮ ᱥᱮᱱᱚᱜ ᱠᱟᱱᱟ᱾ ᱟᱨ ᱫᱤᱥᱚᱢ ᱯᱮᱲᱟ ᱠᱚᱦᱚᱸ ᱟᱹᱰᱤ ᱫᱩᱨ ᱫᱩᱨ ᱠᱚ ᱥᱮᱱᱚᱜ ᱠᱟᱱᱟ, ᱯᱩᱨᱟᱹ ᱠᱚ ᱥᱤᱨᱤᱭᱟᱞ ᱟᱠᱟᱱᱟ ᱱᱟᱦᱟᱜ ᱛᱟᱵᱚᱱ᱾ ᱟᱨ ᱴᱟᱭᱤᱢ ᱠᱚ ᱱᱟᱦᱟᱜ ᱱᱤᱛᱚᱜ ᱫᱚ ᱤᱭᱟᱹᱭᱮᱱᱟ, 5:30 ᱱᱟᱦᱟᱜ ᱥᱟᱰᱮ ᱠᱟᱱᱟ ᱱᱤᱛᱚᱜ ᱴᱟᱭᱤᱢ ᱦᱚᱸ᱾ ᱟᱨ ᱯᱨᱟᱭᱤᱡᱽ ᱡᱚᱢ ᱠᱚᱢᱟ ᱱᱟᱦᱟᱜ ᱟᱹᱭᱩᱵ ᱟᱹᱭᱩᱵ ᱫᱷᱟᱨᱟ ᱜᱮᱠᱚ ᱡᱚᱢ ᱠᱚᱣᱟ᱾ ᱟᱨ ᱴᱷᱤᱠ ᱜᱮᱭᱟ, ᱱᱚᱜᱼᱚ ᱱᱚᱝᱠᱟ ᱯᱮ ᱧᱮᱞ ᱫᱟᱲᱮᱭᱟᱠᱚ ᱠᱟᱱᱟ, ᱟᱹᱰᱤ ᱫᱤᱥᱚᱢ ᱯᱮᱲᱟ ᱠᱚ ᱯᱩᱨᱟᱹ ᱠᱚ ᱥᱮᱱᱚᱜ ᱠᱟᱱᱟ᱾ ᱟᱨ ᱟᱞᱮ ᱫᱚ ᱱᱟᱦᱟᱜ ᱱᱩᱠᱩ ᱯᱟᱨᱴᱤ ᱱᱟᱦᱟᱜ ᱧᱟᱯᱟᱢ ᱧᱚᱜ ᱠᱟᱱᱟᱞᱮ᱾ ᱦᱳᱭ, ᱟᱞᱮ ᱟᱹᱛᱩ ᱥᱩᱨ ᱨᱮᱱ ᱠᱟᱱ ᱜᱮᱭᱟ ᱠᱚ ᱱᱩᱠᱩ ᱦᱚᱸ᱾ ᱱᱩᱭ ᱱᱟᱦᱟᱜ ᱪᱤᱛᱨᱤ ᱴᱟᱸᱜᱚᱨ ᱟᱨ ᱱᱩᱠᱤᱱ ᱵᱟᱫ ᱵᱟᱹᱠᱤ ᱵᱟᱨ ᱦᱚᱲ ᱫᱚ ᱱᱟᱦᱟᱜ ᱱᱩᱠᱤᱱ ᱫᱚ ᱦᱩᱭᱩᱜ ᱠᱟᱱᱟ ᱠᱤᱱ ᱪᱟᱸᱫᱤ ᱠᱷᱚᱢᱚᱱ᱾ ᱟᱫᱚ ᱴᱷᱤᱠ ᱜᱮᱭᱟ, ᱚᱱᱟ ᱯᱨᱟᱭᱤᱡᱽ ᱡᱚᱢ ᱴᱟᱺᱰᱤ ᱜᱮᱵᱚ ᱥᱮᱴᱮᱨ ᱞᱮᱱ ᱜᱮ ᱟᱨ ᱪᱮᱫ ᱞᱮᱠᱟ ᱠᱚ ᱵᱷᱤᱲ ᱟᱠᱟᱱᱟ ᱟᱨ ᱟᱞᱮ ᱦᱚᱸ ᱡᱚᱢ ᱠᱚᱠᱚ ᱮᱢᱟᱞᱮ ᱠᱟᱱᱟ ᱪᱮ ᱱᱟᱦᱟᱜ ᱵᱟᱝᱟ᱾ ᱟᱨ ᱱᱚᱣᱟ ᱯᱨᱟᱭᱤᱡᱽ ᱡᱚᱢ ᱴᱟᱺᱰᱤ ᱦᱚᱸ ᱯᱩᱨᱟᱹ ᱛᱟᱵᱚᱱ ᱥᱮᱴᱮᱨ ᱦᱩᱭ ᱟᱠᱟᱱᱟ ᱱᱤᱛᱚᱜ ᱫᱚ ᱱᱟᱦᱟᱜ᱾ ᱟᱨ ᱯᱩᱨᱟᱹ ᱡᱚᱢ ᱠᱚᱠᱚ ᱪᱷᱩᱴᱟᱹᱣ ᱟᱠᱟᱱᱟ ᱯᱮᱲᱟ ᱠᱚ, ᱡᱟᱦᱟᱸ ᱛᱤᱱᱟᱹᱜ ᱫᱤᱥᱚᱢ ᱯᱮᱲᱟ ᱠᱚ ᱦᱮᱡ ᱟᱠᱟᱱᱟ᱾ ᱟᱨ ᱯᱩᱨᱟᱹ ᱢᱩᱡ ᱵᱷᱩᱠᱩ ᱩᱯᱩᱭ ᱞᱮᱠᱟ ᱯᱩᱨᱟᱹ ᱠᱚ ᱜᱩᱨᱞᱟᱹ ᱥᱮᱴᱮᱨ ᱟᱠᱟᱱᱟ᱾ ᱟᱨ ᱧᱤᱫᱟᱹ ᱦᱚᱸ ᱱᱟᱦᱟᱜ, ᱛᱮᱦᱮᱧ ᱧᱤᱫᱟᱹ ᱫᱚ ᱚᱯᱮᱨᱟ ᱢᱮᱱᱟᱜᱼᱟ ᱱᱟᱦᱟᱜ᱾ ᱟᱨ ᱟᱹᱞᱤᱧ ᱫᱚ ᱱᱟᱦᱟᱜ ᱱᱤᱛᱚᱜ ᱫᱷᱟᱹᱵᱤᱡ ᱛᱮᱫᱚ ᱚᱱᱠᱟ ᱯᱮᱲᱟ ᱯᱨᱚᱵᱷᱩ ᱠᱚᱫᱚ ᱱᱟᱦᱟᱜ ᱟᱹᱣᱨᱤ ᱞᱤᱧ ᱧᱟᱢ ᱠᱚᱣᱟ᱾ ᱟᱫᱚ ᱡᱚᱢ ᱠᱚᱫᱚ ᱱᱟᱦᱟᱜ ᱚᱲᱟᱜ ᱠᱷᱚᱱᱟᱜ ᱜᱮ ᱡᱚᱢ ᱠᱟᱛᱮ ᱞᱤᱧ ᱦᱮᱡ ᱟᱠᱟᱱᱟ᱾ ᱟᱫᱚ ᱱᱤᱛᱚᱜ ᱫᱚ ᱱᱟᱦᱟᱜ ᱯᱮᱲᱟ ᱠᱚᱞᱤᱧ ᱧᱟᱢ ᱠᱚ ᱠᱷᱟᱱ ᱞᱤᱧ ᱡᱚᱢᱟ, ᱵᱟᱠᱷᱟᱱ ᱫᱚ ᱱᱟᱦᱟᱜ ᱵᱟᱝᱟ᱾ ᱟᱨ ᱵᱚᱠᱚᱧ, ᱪᱮᱫ ᱞᱮᱠᱟ, ᱯᱩᱨᱟᱹ ᱪᱷᱩᱴᱟᱹᱣ ᱠᱟᱱᱟ ᱯᱮ? ᱟᱨ ᱴᱷᱤᱠ ᱜᱮᱭᱟ, ᱪᱷᱩᱴᱟᱹᱣ ᱠᱚᱜ ᱯᱮ᱾ ᱦᱮᱸ, ᱪᱮᱫ ᱞᱮᱠᱟ? ᱦᱚᱸ, ᱟᱹᱞᱤᱧ ᱫᱚ ᱡᱚᱢ ᱠᱟᱛᱮ ᱞᱤᱧ ᱦᱮᱡ ᱟᱠᱟᱱᱟ ᱚᱲᱟᱜ ᱠᱷᱚᱱᱟᱜ, ᱟᱫᱚ ᱵᱟᱭ ᱨᱮᱸᱜᱮᱡᱮᱫ ᱞᱤᱧᱟ ᱚᱱᱠᱟ ᱫᱚ᱾ ᱟᱪᱪᱷᱟ, ᱟᱫᱚ ᱧᱮᱞ ᱜᱮ ᱱᱟᱦᱟᱜ᱾ ᱟᱞᱮ ᱥᱟᱶᱛᱮ ᱟᱞᱚᱢ ᱫᱩᱲᱩᱵ ᱠᱚᱜᱼᱟ᱾ ᱦᱳᱭ, ᱚᱱᱟ ᱢᱟ ᱱᱟᱯᱟᱭᱚᱜ ᱜᱮᱭᱟ᱾ ᱟᱫᱚ ᱴᱷᱤᱠ ᱜᱮᱭᱟ, ᱢᱟ ᱟᱯᱮ ᱢᱟᱲᱟᱝ ᱦᱟᱛᱟᱲᱚᱜ ᱯᱮ ᱱᱟᱦᱟᱜ, ᱟᱹᱞᱤᱧ ᱫᱚ ᱛᱟᱭᱱᱚᱢ ᱛᱟᱭᱱᱚᱢ ᱫᱷᱟᱨᱟ ᱛᱮ᱾ ᱟᱪᱪᱷᱟ, ᱟᱪᱪᱷᱟ᱾ ᱦᱳᱭ᱾ ᱟᱹᱰᱤ ᱨᱮᱦᱚᱸ ᱞᱟᱭᱨᱤᱥᱴ ᱢᱚᱱᱚ ᱢᱩᱨᱢᱩ ᱥᱟᱞᱟᱜ ᱧᱟᱯᱟᱢ ᱦᱩᱭ ᱟᱠᱟᱱᱟ ᱟᱨ ᱟᱹᱰᱤ ᱵᱮᱥ ᱵᱮᱥ ᱥᱮᱨᱮᱧ, ᱡᱚᱦᱟᱨ, ᱡᱚᱦᱟᱨ᱾ ᱟᱨ ᱟᱹᱰᱤ ᱵᱮᱥ ᱵᱮᱥ ᱥᱮᱨᱮᱧ ᱮ ᱚᱞ ᱟᱠᱟᱫᱼᱟ ᱱᱚᱣᱟ ᱟᱵᱚ ᱥᱟᱱᱛᱟᱲ ᱟᱞᱵᱚᱢ ᱠᱚ ᱱᱟᱦᱟᱜ᱾ ᱟᱨ ᱧᱟᱯᱟᱢ ᱦᱩᱭ ᱟᱠᱟᱱᱟ ᱱᱚᱣᱟ ᱯᱩᱠᱷᱩᱨᱤᱭᱟᱹ ᱯᱨᱟᱭᱤᱡᱽ ᱡᱚᱢ ᱴᱟᱺᱰᱤ ᱨᱮ᱾ ᱟᱨ ᱪᱮᱫ ᱞᱮᱠᱟ, ᱯᱮᱲᱟ ᱯᱨᱚᱵᱷᱩ ᱨᱩᱯ ᱛᱮᱜᱮ ᱦᱮᱡ ᱦᱩᱭ ᱟᱠᱟᱱᱟ, ᱪᱮᱫ ᱞᱮᱠᱟ? ᱯᱮᱲᱟ ᱯᱨᱚᱵᱷᱩ ᱢᱟ ᱱᱟᱦᱟᱜ ᱢᱮᱱᱟᱜ ᱠᱚᱜᱮᱭᱟ, ᱟᱨ ᱟᱪᱪᱷᱟ᱾ ᱱᱤᱛᱚᱜ ᱫᱷᱟᱨᱟ ᱜᱮ ᱥᱮᱴᱮᱨ ᱦᱩᱭ ᱟᱠᱟᱱᱟ᱾ ᱟᱪᱪᱷᱟ᱾ ᱚᱱᱟ ᱨᱟᱹᱥᱠᱟᱹ ᱡᱟᱞᱟ ᱛᱮᱜᱮ ᱱᱟᱦᱟᱜ ᱟᱵᱚ ᱦᱚᱸ ᱟᱹᱰᱤ ᱨᱟᱹᱥᱠᱟᱹ ᱫᱷᱟᱨᱟ ᱦᱚᱲ ᱛᱚ᱾ ᱦᱳᱭ ᱛᱚ᱾ ᱮᱱᱠᱷᱟᱱ ᱦᱳᱭ᱾ ᱡᱟᱛᱨᱟ ᱠᱚᱦᱚᱸ ᱱᱟᱜ ᱢᱮᱱᱟᱜᱼᱟ, ᱰᱨᱟᱢᱟ ᱯᱨᱳᱜᱨᱟᱢ ᱠᱚ ᱢᱮᱱᱟᱜᱼᱟ᱾ ᱟᱪᱪᱷᱟ᱾ ᱟᱫᱚ ᱰᱨᱟᱢᱟ ᱯᱨᱳᱜᱨᱟᱢ ᱠᱚᱦᱚᱸ ᱟᱵᱚ ᱨᱮᱱ ᱯᱟᱨᱴᱤ ᱠᱚ ᱱᱟᱜ ᱠᱚ ᱥᱮᱞᱮᱫᱚᱜ ᱠᱟᱱᱟ ᱱᱟᱜ᱾ ᱮᱱᱠᱷᱟᱱ ᱚᱱᱟ ᱦᱤᱥᱟᱹᱵ ᱠᱚᱛᱮ ᱦᱚᱸ ᱱᱟᱜ ᱥᱮᱴᱮᱨ ᱦᱩᱭ ᱟᱹᱭᱩᱵ ᱟᱠᱟᱱᱟ᱾ ᱫᱷᱟᱨᱟ ᱜᱮᱵᱚ ᱦᱮᱡ ᱟᱠᱟᱱᱟ᱾ ᱦᱳᱭ, ᱟᱪᱪᱷᱟ, ᱟᱬᱜᱟᱛ ᱟᱪᱪᱷᱟ᱾ ᱫᱷᱟᱨᱟ ᱨᱮ ᱵᱟᱵᱚ ᱥᱮᱴᱮᱨ ᱦᱳᱭ ᱛᱚ᱾ ᱟᱠᱟᱱᱟ᱾ ᱮᱱᱠᱷᱟᱱ ᱱᱤᱛᱚᱜ ᱯᱮᱲᱟ ᱯᱟᱱᱛᱮ ᱨᱮ ᱢᱮᱱᱟᱜ ᱧᱚᱜ ᱵᱚᱱᱟ, ᱟᱹᱣᱨᱤ ᱵᱚ ᱧᱟᱢ ᱠᱚᱣᱟ᱾ ᱦᱳᱭ, ᱟᱫᱚ ᱧᱟᱢᱚᱜ ᱜᱮᱭᱟ ᱱᱟᱜ ᱠᱚ, ᱵᱟᱠᱷᱟᱱ ᱱᱮᱛᱟᱨ ᱢᱳᱵᱟᱭᱤᱞ ᱡᱩᱜᱽ ᱠᱟᱱᱟ, ᱯᱷᱳᱱ ᱜᱚᱫ ᱟᱠᱚ ᱠᱷᱟᱱ ᱥᱟᱸᱜᱮ ᱥᱟᱸᱜᱮ ᱠᱚ ᱧᱟᱢᱚᱜᱼᱟ᱾ ᱯᱷᱳᱱ ᱦᱚᱸ ᱵᱷᱤᱲ ᱵᱷᱟᱲ ᱠᱚᱨᱮ ᱠᱚ ᱛᱟᱦᱮᱱ ᱠᱟᱱᱟ ᱛᱚ᱾ ᱦᱳᱭ ᱛᱚ᱾ ᱦᱳᱭ, ᱟᱨ ᱟᱹᱰᱤ ᱱᱟᱯᱟᱭ ᱠᱟᱛᱷᱟ ᱜᱮ᱾ ᱟᱫᱚ ᱟᱯᱮ ᱢᱟ ᱱᱟᱦᱟᱜ ᱯᱩᱨᱟᱹ ᱱᱮᱣᱛᱟ ᱯᱮᱲᱟ ᱞᱮᱠᱟᱛᱮ ᱱᱟᱦᱟᱜ ᱠᱚ ᱦᱚᱦᱚ ᱟᱠᱟᱫ ᱯᱮᱭᱟ, ᱟᱨ ᱴᱷᱤᱠ ᱜᱮᱭᱟ, ᱟᱹᱰᱤ ᱱᱟᱯᱟᱭ ᱠᱟᱛᱷᱟ ᱜᱮ᱾ ᱴᱷᱤᱠ, ᱟᱫᱚ ᱴᱷᱤᱠ, ᱴᱷᱤᱠ᱾ ᱱᱤᱛᱚᱜ ᱟᱹᱭᱩᱵ ᱦᱚᱸ ᱛᱟᱵᱚᱱ ᱟᱹᱭᱩᱵ ᱤᱫᱤ ᱜᱚᱫ ᱮᱱᱟ, ᱡᱟᱹᱥᱛᱤ ᱦᱚᱸ ᱵᱟᱭ ᱧᱮᱞᱚᱜ ᱠᱟᱱᱟ ᱱᱤᱛᱚᱜ, ᱟᱨ ᱠᱮᱢᱨᱟ ᱦᱚᱸ ᱱᱟᱦᱟᱜ ᱩᱱᱟᱹᱜ ᱤᱭᱟᱹ ᱵᱟᱹᱪᱩᱜ ᱛᱮ ᱱᱟᱦᱟᱜ ᱱᱤᱛᱚᱜ ᱩᱱᱟᱹᱜ ᱵᱮᱥ ᱠᱞᱤᱭᱟᱨ ᱦᱚᱸ ᱵᱟᱭ ᱧᱮᱞᱚᱜ ᱠᱟᱱᱟ᱾ ᱩᱱᱠᱤᱱ ᱵᱟᱨᱭᱟ ᱡᱚᱴᱟᱣ ᱠᱚᱲᱟ ᱥᱟᱞᱟᱜ ᱧᱟᱯᱟᱢ ᱦᱩᱭ ᱟᱠᱟᱱᱟ, ᱟᱨ ᱡᱚᱢ ᱵᱟᱲᱟ ᱠᱚ ᱦᱩᱭᱱᱟ? ᱦᱩᱭᱱᱟ᱾ ᱟᱪᱪᱷᱟ᱾ ᱡᱚᱢ ᱟᱠᱟᱫ, ᱡᱚᱢ ᱟᱹᱞᱤᱧ ᱫᱚ ᱟᱹᱣᱨᱤ ᱞᱤᱧ ᱡᱚᱢᱟ, ᱟᱫᱚ ᱟᱹᱞᱤᱧ ᱢᱟ ᱚᱲᱟᱜ ᱦᱚᱸ ᱥᱩᱨ ᱜᱮ, ᱡᱚᱢ ᱠᱟᱛᱮ ᱞᱤᱧ ᱦᱮᱡ ᱟᱠᱟᱱᱟ, ᱚᱱᱠᱟ ᱵᱟᱭ ᱨᱮᱸᱜᱮᱡ ᱮᱫ ᱞᱤᱧᱟ᱾ ᱦᱮᱸ᱾ ᱟᱫᱚ ᱧᱮᱞ ᱜᱮ ᱱᱟᱦᱟᱜ, ᱡᱩᱫᱤ ᱜᱮ ᱱᱟᱦᱟᱜ, ᱦᱳᱭ, ᱢᱩᱪᱟᱹᱫ ᱢᱩᱪᱟᱹᱫ ᱜᱮ ᱧᱮᱞ ᱜᱮ ᱪᱮᱫ ᱦᱩᱭᱩᱜ ᱠᱟᱱᱟ, ᱵᱟᱠᱷᱟᱱ ᱡᱚᱢ ᱦᱩᱭᱩᱜᱼᱟ ᱱᱟᱦᱟᱜ᱾ ᱟᱫᱚ ᱴᱷᱤᱠ ᱜᱮᱭᱟ ᱛᱚᱵᱮ, ᱢᱟ ᱟᱹᱵᱤᱱ ᱦᱚᱸ ᱫᱟᱬᱟ ᱵᱟᱲᱟᱭ ᱧᱚᱜ ᱵᱤᱱ, ᱟᱨ ᱠᱤᱪᱷᱤ ᱫᱟᱬᱟ ᱵᱟᱲᱟ ᱧᱚᱜ ᱦᱩᱭᱩᱜᱼᱟ ᱥᱩᱨ ᱠᱟᱛᱷᱟ᱾ ᱯᱨᱟᱭᱤᱡᱽ ᱡᱚᱢ ᱴᱟᱺᱰᱤ ᱠᱷᱚᱱᱟᱜ ᱫᱚ ᱱᱟᱦᱟᱜ ᱱᱤᱛᱚᱜ ᱫᱚ ᱴᱚᱞᱟ ᱞᱮ ᱥᱮᱴᱮᱨ ᱜᱚᱫ ᱟᱠᱟᱱᱟ᱾ ᱟᱨ ᱱᱩᱠᱩ ᱡᱚᱴᱟᱣ ᱠᱚᱲᱟ ᱱᱟᱦᱟᱜ, ᱡᱚᱴᱟᱣ ᱠᱚᱲᱟ ᱫᱚ ᱥᱟᱵᱥᱠᱨᱟᱭᱵᱟᱨ ᱠᱟᱱᱟ ᱱᱟᱦᱟᱜ ᱠᱚ᱾ ᱟᱨ ᱧᱟᱯᱟᱢᱮᱱ ᱠᱷᱟᱱ ᱞᱮ, ᱟᱫᱚ ᱢᱤᱛᱟᱹᱧ ᱠᱟᱱᱟ ᱠᱚ, ᱵᱷᱤᱰᱤᱭᱳ ᱵᱚ ᱵᱮᱱᱟᱣ ᱧᱚᱜᱟ᱾ ᱟᱫᱚ ᱱᱤᱦᱟᱹᱛᱤ ᱜᱤᱧ ᱢᱮᱛᱟ ᱠᱚ ᱠᱟᱱᱟ, ᱪᱮᱫᱟᱜ ᱵᱟᱝᱟ? ᱟᱫᱚ ᱪᱮᱫ ᱞᱮᱠᱟ, ᱱᱚᱰᱮ ᱯᱮᱲᱟᱜ ᱯᱮ ᱦᱮᱡ ᱟᱠᱟᱱᱟ ᱪᱮ ᱱᱚᱝᱠᱟ ᱠᱟᱹᱞᱩ ᱨᱩᱯ ᱛᱮᱜᱮ ᱦᱮᱡ ᱦᱩᱭ ᱟᱠᱟᱱᱟ? ᱟᱞᱮ ᱫᱚ ᱠᱟᱹᱞᱩ ᱨᱩᱯ ᱛᱮᱜᱮ᱾ ᱠᱟᱹᱞᱩ ᱨᱩᱯ ᱛᱮᱜᱮ, ᱟᱪᱪᱷᱟ᱾ ᱦᱳᱭ᱾ ᱟᱨ ᱟᱹᱛᱩ ᱠᱚᱫᱚ ᱱᱟᱦᱟᱜ ᱛᱟᱵᱚᱱ? ᱤᱧ ᱨᱟᱭᱨᱚᱝᱯᱩᱨ ᱥᱮᱫ᱾ ᱨᱟᱭᱨᱚᱝᱯᱩᱨ ᱥᱮᱫ᱾ ᱜᱩᱲᱫᱟᱹ ᱨᱤᱱᱤᱡ᱾ ᱤᱧ ᱫᱚ ᱠᱟᱱᱠᱟ ᱨᱤᱱᱤᱡ ᱠᱟᱹᱱᱟᱹᱧ ᱤᱧ ᱫᱚ᱾ ᱟᱪᱪᱷᱟ, ᱠᱟᱹᱞᱩ ᱨᱩᱯ ᱛᱮ ᱦᱮᱡ ᱦᱩᱭ ᱟᱠᱟᱱᱟ ᱵᱟᱝ? ᱤᱧ ᱫᱚ ᱱᱟᱦᱟᱜ ᱜᱩᱲᱟᱹ ᱨᱤᱱᱤᱡ᱾ ᱟᱪᱪᱷᱟ, ᱠᱩᱲᱤ ᱠᱚᱫᱚ ᱛᱤᱱᱟᱹᱜ ᱜᱟᱱ ᱯᱮ ᱯᱚᱴᱟᱣ ᱠᱮᱫ ᱠᱚᱣᱟ? ᱯᱚᱴᱟᱣ ᱵᱟᱠᱚ ᱨᱚᱲ ᱠᱟᱱᱟ, ᱠᱩᱲᱤ ᱠᱚ ᱵᱟᱠᱚ ᱨᱚᱲ ᱠᱟᱱᱟ, ᱵᱟᱠᱚ ᱨᱚᱲ ᱠᱟᱱᱟ᱾ ᱵᱟᱠᱚ ᱠᱩᱥᱤᱭᱟᱞᱮ ᱠᱟᱱᱟ᱾ ᱯᱚᱴᱟᱣ ᱠᱚᱣᱟ᱾ ᱦᱳᱭ ᱛᱚ, ᱜᱚᱨᱚᱵᱽ ᱧᱚᱜ ᱠᱟᱱᱟ ᱠᱚ ᱪᱮ? ᱦᱳᱭ, ᱦᱳᱭ᱾ ᱦᱳᱭ ᱛᱚ᱾ ᱟᱫᱚ ᱴᱷᱤᱠ ᱜᱮᱭᱟ, ᱟᱨ ᱡᱚᱢ ᱵᱟᱲᱟ ᱠᱚ ᱡᱚᱢ ᱠᱮᱜᱼᱟ ᱪᱮ ᱯᱮ ᱵᱟᱝᱟ? ᱦᱳᱭ, ᱡᱚᱢ ᱵᱟᱲᱟ ᱠᱚᱫᱚ ᱦᱩᱭᱱᱟ᱾ ᱟᱨ ᱡᱚᱢ ᱠᱚ ᱥᱟᱯᱷᱤᱥᱤᱭᱮᱱᱴ ᱠᱚ ᱮᱢᱟᱫ ᱯᱮᱭᱟ ᱛᱚ? ᱦᱳᱭ, ᱡᱚᱢ ᱠᱚᱫᱚ ᱯᱩᱨᱟᱹ ᱧᱟᱢ ᱠᱮᱜᱼᱟ᱾ ᱟᱪᱪᱷᱟ, ᱴᱷᱤᱠ ᱜᱮᱭᱟ᱾ ᱟᱫᱚ ᱛᱮᱦᱮᱧ ᱧᱤᱫᱟᱹ ᱜᱮ ᱡᱟᱛᱨᱟ ᱠᱚᱜᱮ ᱵᱚ ᱧᱮᱞᱮᱜᱼᱟ ᱪᱮ ᱵᱟᱝᱟ? ᱧᱮᱞ ᱟᱵᱚ ᱢᱟ ᱠᱟᱹᱞᱩ ᱯᱮᱲᱟ ᱫᱚ᱾ ᱡᱚᱛᱚ ᱠᱚᱜᱮ ᱦᱤᱡᱩᱜ ᱢᱮ, ᱰᱨᱟᱢᱟ ᱦᱩᱭᱩᱜ ᱠᱟᱱᱟ, ᱡᱚᱛᱚ ᱠᱚ ᱧᱮᱞ ᱟᱵᱚ᱾ ᱟᱫᱚ ᱱᱚᱣᱟ ᱵᱷᱤᱰᱤᱭᱳ ᱢᱟ ᱱᱟᱦᱟᱜ ᱜᱟᱯᱟ ᱠᱚ ᱧᱮᱞᱟ, ᱟᱨ ᱛᱮᱦᱮᱧ ᱮᱢ ᱢᱮᱛᱟ ᱠᱚ ᱠᱷᱟᱱ ᱢᱟ ᱱᱟᱦᱟᱜ ᱵᱟᱠᱚ ᱥᱮᱴᱮᱨ ᱫᱟᱲᱮᱭᱟᱜᱼᱟ᱾ ᱟᱫᱚ ᱠᱟᱞᱚᱢ ᱵᱟᱠᱷᱨᱟ ᱠᱷᱚᱱᱟᱜ ᱠᱟᱞᱚᱢ ᱥᱟᱛᱟᱢ ᱠᱟᱞᱚᱢ ᱥᱟᱛᱟᱢ ᱠᱚ ᱥᱮᱴᱮᱨᱚᱜ ᱢᱟ, ᱱᱤᱦᱟᱹᱛᱤ᱾ ᱟᱫᱚ ᱴᱷᱤᱠ ᱜᱮᱭᱟ, ᱟᱹᱰᱤ ᱟᱹᱰᱤ ᱥᱟᱨᱦᱟᱣ ᱛᱟᱵᱚᱱ᱾ ᱟᱨ ᱴᱷᱤᱠ ᱜᱮᱭᱟ, ᱛᱚᱵᱮ ᱵᱮᱥ ᱛᱮ ᱱᱟᱦᱟᱜ ᱡᱟᱛᱨᱟ ᱠᱚ ᱧᱮᱞ ᱯᱮ ᱛᱟᱵᱚᱱ᱾ ᱟᱨ ᱤᱧ ᱢᱟ ᱱᱟᱦᱟᱜ ᱵᱟᱹᱧ ᱧᱮᱞ ᱫᱟᱲᱮᱭᱟᱜ ᱠᱟᱱᱟ, ᱨᱩᱣᱟᱹᱲ ᱦᱩᱭᱩᱜᱼᱟ᱾ ᱟᱫᱚ ᱴᱷᱤᱠ ᱜᱮᱭᱟ᱾ ᱟᱞᱮ ᱦᱚᱸ ᱥᱟᱹᱫᱷᱩ ᱫᱟ, ᱟᱞᱮ ᱦᱚᱸᱞᱮ ᱨᱩᱣᱟᱹᱲ ᱜᱮᱭᱟ᱾ ᱟᱪᱪᱷᱟ᱾ ᱟᱞᱮ ᱦᱚᱸ ᱨᱟᱭᱨᱚᱝᱯᱩᱨ ᱥᱮᱫ ᱨᱮᱜᱮ ᱞᱮ ᱨᱩᱣᱟᱹᱲ᱾ ᱟᱪᱪᱷᱟ, ᱟᱪᱪᱷᱟ᱾ ᱦᱳᱭ, ᱴᱷᱤᱠ ᱜᱮᱭᱟ ᱛᱚᱵᱮ᱾ ᱟᱨ ᱯᱨᱟᱭᱤᱡᱽ ᱡᱚᱢ ᱴᱟᱺᱰᱤ ᱠᱷᱚᱱᱟᱜ ᱛᱟᱵᱚᱱ ᱚᱲᱟᱜ ᱥᱮᱴᱮᱨ ᱦᱩᱭᱱᱟ ᱱᱤᱛᱚᱜ ᱫᱚ᱾ ᱟᱨ ᱚᱱᱮ ᱚᱱᱠᱟ ᱴᱟᱴᱠᱟ ᱜᱮ ᱟᱹᱭᱩᱵ ᱮᱱᱠᱷᱟᱱ ᱟᱨ ᱵᱷᱤᱰᱤᱭᱳ ᱠᱚᱦᱚᱸ ᱪᱮᱫ ᱦᱚᱸ ᱚᱱᱠᱟ ᱡᱟᱹᱥᱛᱤ ᱵᱟᱹᱧ ᱵᱮᱱᱟᱣ ᱜᱚᱫ ᱫᱟᱲᱮᱭᱟᱫᱼᱟ᱾ ᱟᱨ ᱤᱧ ᱦᱚᱸ ᱟᱹᱭᱩᱵ ᱟᱹᱭᱩᱵ ᱤᱧ ᱥᱮᱱ ᱟᱠᱟᱱᱟ, ᱟᱨ ᱚᱸᱰᱮ ᱢᱟ ᱵᱚᱲᱦᱮ ᱟᱹᱭᱩᱵᱚᱜ ᱜᱮᱭᱟ᱾ ᱟᱨ ᱚᱲᱟᱜ ᱠᱷᱚᱱᱟᱜ ᱫᱟᱠᱟ ᱡᱚᱢ ᱯᱩᱨᱟᱹ ᱴᱟᱭᱤᱴ ᱠᱟᱛᱮᱫ ᱤᱧ ᱥᱮᱱ ᱟᱠᱟᱱᱟ ᱯᱨᱟᱭᱤᱡᱽ ᱡᱚᱢ ᱴᱟᱺᱰᱤ᱾ ᱮᱱᱠᱷᱟᱱ ᱚᱸᱰᱮ ᱯᱨᱟᱭᱤᱡᱽ ᱡᱚᱢ ᱦᱚᱸᱠᱚ ᱢᱮᱱ ᱵᱟᱲᱟ ᱞᱮᱫ ᱜᱮᱭᱟ᱾ ᱟᱫᱚ ᱡᱚᱢ ᱵᱤ ᱠᱟᱛᱮᱫ ᱤᱧ ᱥᱮᱱ ᱟᱠᱟᱱ ᱠᱷᱟᱱ ᱟᱨ ᱚᱠᱟ ᱞᱟᱡ ᱨᱤᱧ ᱥᱟᱵᱟᱹᱧ ᱢᱮᱱᱟ, ᱮᱱᱠᱷᱟᱱ ᱵᱟᱹᱧ ᱡᱚᱢ ᱞᱟᱜ ᱛᱟᱵᱚᱱ᱾ ᱟᱫᱚ ᱱᱤᱛᱚᱜ ᱚᱲᱟᱜ ᱥᱮᱴᱮᱨ ᱦᱩᱭᱱᱟ, ᱟᱨ ᱱᱤᱛᱚᱜ ᱚᱲᱟᱜ ᱤᱧ ᱥᱮᱴᱮᱨ ᱮᱱ ᱠᱷᱟᱱ ᱢᱟ ᱫᱟᱠᱟ ᱠᱚ ᱨᱮᱸᱜᱮᱡ ᱠᱤᱫᱤᱧᱟ᱾ ᱟᱫᱚ ᱢᱚᱱᱮ ᱛᱤᱧ ᱩᱭᱦᱟᱹᱨᱮᱫᱼᱟ, ᱦᱟᱸᱰᱮ ᱯᱨᱟᱭᱤᱡᱽ ᱡᱤᱞ ᱡᱚᱢ ᱥᱟᱞᱟᱜ ᱦᱩᱱᱟᱹᱝ ᱡᱚᱢ ᱠᱮᱫ ᱠᱷᱟᱱ ᱦᱩᱱᱟᱹᱝ ᱛᱤᱱᱟᱹᱜ ᱨᱟᱹᱥᱠᱟᱹ ᱠᱟᱛᱷᱟ᱾ ᱟᱫᱚ ᱵᱟᱹᱧ ᱡᱚᱢ ᱞᱟᱜᱼᱟ, ᱩᱱ ᱡᱚᱠᱷᱚᱱ ᱵᱟᱭ ᱨᱮᱸᱜᱮᱡ ᱠᱟᱱᱟ ᱛᱟᱦᱮᱸᱫ᱾ ᱟᱫᱚ ᱱᱤᱛᱚᱜ ᱚᱱᱟ ᱫᱟᱠᱟ ᱠᱚ ᱡᱚᱢ ᱵᱟᱲᱟ ᱠᱟᱛᱮ ᱡᱟᱹᱯᱤᱫ ᱦᱩᱭᱩᱜᱼᱟ᱾ ᱟᱨ ᱚᱱᱮ ᱚᱱᱠᱟ ᱟᱹᱰᱤ ᱨᱟᱹᱥᱠᱟᱹ ᱜᱮ, ᱟᱹᱰᱤ ᱠᱮᱴᱮᱡ ᱯᱮᱲᱟ ᱠᱚᱦᱚᱸ ᱠᱚ ᱱᱮᱣᱛᱟ ᱞᱮᱫ ᱠᱚᱣᱟ, ᱯᱩᱨᱟᱹ ᱵᱷᱤᱲ ᱵᱷᱟᱲ ᱦᱩᱭ ᱞᱮᱱᱟ ᱛᱟᱦᱮᱸᱫ᱾ ᱟᱨ ᱡᱟᱛᱨᱟ ᱯᱟᱛᱟ ᱠᱚᱦᱚᱸ ᱛᱮᱦᱮᱧ ᱦᱩᱭᱩᱜ ᱠᱟᱱᱟ᱾ ᱟᱫᱚ ᱴᱷᱤᱠ ᱜᱮᱭᱟ ᱛᱟᱵᱚᱱ, ᱟᱨ ᱚᱱᱮ ᱚᱱᱠᱟ ᱠᱩᱞᱤ ᱠᱩᱯᱞᱤ ᱪᱮᱛᱟᱱ ᱨᱮ ᱵᱷᱤᱰᱤᱭᱳ ᱠᱚ ᱵᱮᱱᱟᱣ ᱧᱚᱜᱤᱧ ᱢᱮᱱᱮᱫ ᱛᱟᱦᱮᱸᱫ ᱫᱚ, ᱟᱫᱚ ᱟᱹᱭᱩᱵ ᱮᱱ ᱠᱷᱟᱱ ᱟᱨ ᱪᱮᱫ ᱦᱚᱸ ᱵᱟᱹᱧ ᱪᱮᱠᱟ ᱫᱟᱲᱮᱭᱟᱫᱟ, ᱟᱨ ᱤᱧ ᱦᱚᱸ ᱚᱲᱟᱜ ᱤᱧ ᱦᱮᱡ ᱥᱮᱴᱮᱨ ᱮᱱᱟ᱾ ᱟᱫᱚ ᱛᱮᱦᱮᱧᱟᱜ ᱵᱷᱤᱰᱤᱭᱳ ᱫᱚ ᱛᱟᱵᱚᱱ ᱤᱱᱠᱟᱹ ᱫᱷᱟᱨᱟ ᱜᱮ, ᱟᱨ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾